ᱵᱚᱞᱮ ᱛᱟᱭᱱᱚᱢ ᱢᱟᱱᱮ ᱥᱩᱥᱤ ᱫᱚ ᱟᱨ ᱚᱸᱰᱮ ᱠᱷᱚᱡ ᱯᱷᱟᱥᱴ ᱫᱚ ᱢᱟᱱᱮ ᱚᱸᱰᱮ ᱠᱷᱚᱡ ᱮᱦᱚᱵ ᱮᱱᱟ᱾ ᱵᱚᱞᱮ ᱥᱤᱟᱨᱵᱤ ᱫᱤᱱ ᱠᱷᱚᱡ ᱚᱸᱰᱮ ᱠᱷᱚᱡ ᱮᱦᱚᱵ ᱮᱱᱟ᱾ ᱛᱟᱭᱱᱚᱢ ᱛᱮᱫᱚ ᱢᱟᱱᱮ ᱤᱧ ᱢᱟᱱᱮ ᱵᱟᱢ ᱵᱷᱮᱜᱟᱨ ᱞᱮᱱ ᱠᱷᱟᱡ ᱤᱧ ᱫᱚ ᱵᱟᱹᱧ ᱛᱟᱦᱮᱱᱟ᱾ ᱦᱮᱸ, ᱦᱮᱸ᱾ ᱦᱮᱸ, ᱵᱟᱢ ᱵᱷᱮᱜᱟᱨ ᱞᱮᱱ ᱠᱷᱟᱡ ᱵᱟᱹᱧ ᱛᱟᱦᱮᱱᱟ᱾ ᱤᱧ ᱢᱮᱱ ᱠᱮᱫᱟ, ᱦᱮᱸ, ᱵᱟᱨ ᱵᱚᱭᱦᱟ ᱜᱮᱭᱟᱞᱤᱧ ᱠᱚᱲᱟ, ᱵᱟᱨ ᱵᱚᱭᱦᱟ ᱜᱮᱭᱟᱞᱤᱧ ᱠᱚᱲᱟ, ᱡᱩᱫᱤ ᱤᱧ ᱵᱷᱮᱜᱟᱨᱚᱜᱼᱟ, ᱛᱚ ᱟᱛᱳ ᱴᱚᱞᱟ ᱨᱮᱱ ᱦᱚᱲ ᱫᱚ ᱪᱮᱫ ᱠᱚ ᱢᱮᱱᱟ, ᱥᱮ ᱫᱤᱥᱚᱢ ᱯᱮᱲᱟ ᱠᱚᱨᱮᱱ ᱦᱚᱲ ᱫᱚ ᱪᱮᱫ ᱠᱚ ᱢᱮᱱᱟ? ᱱᱩᱠᱤᱱ ᱫᱚ ᱵᱟᱨ ᱵᱚᱭᱦᱟ ᱜᱮᱭᱟ ᱠᱤᱱ, ᱟᱨᱚ ᱢᱮᱱ ᱞᱮᱠᱷᱟᱱ ᱫᱚ ᱮᱱᱛᱮᱫ ᱟᱞᱮ ᱜᱮ ᱢᱮᱱ ᱞᱮᱠᱷᱟᱱ ᱡᱚᱛᱚ ᱠᱷᱚᱡ ᱴᱚᱞᱟ ᱨᱮᱱ, ᱢᱟᱱᱮ ᱟᱞᱮ ᱜᱮ ᱢᱟᱱᱮ ᱡᱚᱛᱚ ᱤᱭᱟᱹ ᱫᱚ ᱢᱮᱱᱟᱜᱼᱟ, ᱛᱷᱚᱲᱟ ᱜᱟᱱ ᱫᱷᱚᱱ ᱥᱚᱢᱯᱚᱛᱤ ᱫᱚ ᱢᱮᱱᱟᱜᱼᱟ᱾ ᱛᱚ ᱟᱞᱮ ᱜᱮ ᱮᱱᱛᱮᱫ ᱤᱱᱟᱹᱜ ᱡᱚᱛᱚ ᱦᱚᱲ ᱟᱞᱮ ᱥᱟᱯᱳᱨᱴ ᱜᱮᱠᱚ ᱛᱟᱦᱮᱱᱟ ᱦᱚᱲ᱾ ᱟᱨ ᱛᱚ ᱟᱹᱞᱤᱧ ᱵᱟᱨ ᱦᱚᱲ ᱡᱩᱫᱤ ᱞᱤᱧ ᱵᱟᱹᱲᱤᱡᱟ, ᱡᱮ ᱠᱟᱹᱴᱤᱡ ᱜᱚᱜᱚᱭ ᱢᱮᱱ ᱠᱮᱫᱟ, ᱠᱟᱹᱴᱤᱡ ᱵᱚᱭᱦᱟ ᱵᱟᱭ ᱵᱟᱹᱦᱩᱣᱟᱱ ᱠᱷᱟᱡ ᱟᱵᱮᱱ ᱫᱚ ᱪᱤᱠᱟ ᱵᱮᱱ ᱵᱷᱮᱜᱟᱨᱚᱜᱼᱟ? ᱦᱮᱸ, ᱠᱟᱹᱴᱤᱡ ᱵᱚᱭᱦᱟᱭ ᱵᱟᱹᱦᱩᱣᱟᱱ ᱠᱷᱟᱡ ᱟᱵᱮᱱ ᱜᱮ ᱤᱧᱤᱧ ᱢᱮᱛᱟᱣᱟᱵᱮᱱᱟ, ᱤᱧ ᱟᱢ ᱜᱚᱜᱚ ᱠᱟᱹᱱᱟᱹᱧ, ᱠᱷᱩᱫ ᱚᱱᱠᱟ ᱢᱮᱱ ᱠᱟᱱᱟ, ᱜᱚᱜᱚ ᱠᱟᱹᱱᱟᱹᱧ᱾ ᱛᱚ ᱤᱧᱟᱹᱜ ᱠᱟᱛᱷᱟ ᱫᱚ ᱟᱸᱡᱚᱢ ᱞᱮᱜᱟ, ᱠᱟᱹᱴᱤᱡ ᱵᱟᱹᱵᱩ ᱡᱩᱫᱤ ᱵᱟᱹᱦᱩᱣᱟᱱ ᱠᱷᱟᱡ ᱟᱨᱟᱢ ᱛᱮ ᱟᱵᱮᱱᱟᱜ ᱢᱮᱱ ᱦᱤᱥᱟᱹᱵ ᱛᱮ ᱟᱵᱮᱱ ᱤᱧ ᱜᱤᱧ ᱢᱮᱛᱟᱵᱮᱱᱟ, ᱵᱟᱝ, ᱱᱤᱛᱚᱜ ᱫᱚ ᱛᱮ ᱵᱟᱵᱚᱱ ᱡᱩᱛᱩᱜᱼᱟ᱾ ᱛᱷᱟᱹᱨᱤ ᱵᱟᱹᱴᱤ ᱠᱚᱫᱚ ᱫᱮᱱᱮ ᱵᱟᱱᱟᱨ ᱜᱮ ᱥᱟᱰᱮ ᱜᱮᱭᱟ ᱱᱤᱛᱚᱜ ᱫᱚ, ᱵᱟᱝ? ᱫᱮᱱᱮ ᱵᱟᱱᱟᱨ ᱥᱟᱰᱮᱭᱟ ᱥᱮ ᱵᱟᱝ ᱥᱟᱰᱮᱭᱟ, ᱵᱟᱝ? ᱚᱠᱟᱴᱟᱜ, ᱦᱮᱸ, ᱚᱱᱠᱟ ᱥᱤᱥᱴᱮᱢ ᱨᱮᱱᱟᱜ ᱠᱟᱛᱷᱟᱭ ᱢᱮᱛᱟᱫᱤᱧᱟ᱾ ᱛᱚ ᱥᱮᱭ ᱚᱱᱟ ᱦᱤᱥᱟᱹᱵ ᱠᱚ ᱚᱱᱟ ᱠᱟᱛᱷᱟ ᱠᱚᱫᱚ ᱢᱟᱱᱮ ᱚᱱᱛᱮ ᱵᱷᱩᱝᱜᱟᱹᱣ ᱠᱟᱱᱟ᱾ ᱛᱟᱭᱱᱚᱢ ᱛᱮ ᱟᱨᱚ ᱤᱱᱟᱹ ᱠᱷᱟᱡ ᱜᱮ ᱢᱟᱱᱮ ᱟᱨᱚ ᱵᱟᱹᱭᱨᱤ ᱠᱚᱫᱚ ᱢᱟᱱᱮ ᱩᱱᱤᱭᱟᱜ ᱠᱚᱲᱟᱢ ᱨᱮᱫᱚ ᱠᱚ ᱡᱟᱯᱟᱜ ᱮᱱᱟ ᱢᱟᱱᱮ᱾ ᱡᱩᱛ ᱢᱟ ᱛᱮ ᱵᱟᱝ ᱡᱩᱡᱩᱛ ᱜᱮ ᱵᱚᱞᱮ, ᱟᱫᱚ ᱮᱱᱛᱮ ᱪᱮᱫ ᱵᱟᱢ ᱢᱮᱱ, ᱢᱮᱱᱠᱷᱟᱱ ᱡᱩᱛᱩᱜ ᱡᱟᱹᱨᱩᱲᱟ᱾ ᱵᱟᱨ ᱵᱚᱭᱦᱟ ᱨᱮᱦᱚᱸ ᱡᱩᱫᱤ ᱵᱟᱢ ᱡᱩᱛᱩᱜ ᱠᱷᱟᱡ, ᱛᱚᱵᱮ ᱥᱟᱸᱜᱮ ᱵᱚᱭᱦᱟ ᱫᱚ ᱟᱨᱦᱚᱸᱢ ᱪᱮᱫ ᱞᱮᱠᱟ ᱠᱚᱜᱼᱟ? ᱪᱤᱠᱟ ᱠᱚᱜᱼᱟ? ᱦᱮᱸ, ᱦᱮᱸ, ᱦᱮᱸ᱾ ᱵᱟᱨ ᱵᱚᱭᱦᱟ ᱨᱮᱜᱮ ᱵᱟᱢ ᱡᱩᱛᱩᱜ ᱠᱷᱟᱡ ᱟᱨ ᱥᱟᱸᱜᱮ ᱵᱚᱭᱦᱟ ᱨᱮᱫᱚᱢ ᱪᱤᱠᱟᱹᱜᱼᱟ? ᱢᱤᱢᱤᱫ ᱫᱚ ᱵᱟᱹᱦᱩ ᱥᱮᱫ ᱠᱷᱚᱡ ᱜᱮ ᱛᱟᱦᱮᱱᱟ ᱵᱟᱝ, ᱚᱠᱟ ᱫᱚ ᱳᱭ, ᱟᱞᱚᱢ ᱪᱟᱞᱟᱜᱼᱟ ᱜᱤᱨᱡᱟᱹ ᱥᱮ ᱪᱮᱫ ᱞᱮᱠᱟ, ᱦᱟᱝ? ᱦᱮᱸ, ᱦᱮᱸ᱾ ᱱᱚᱣᱟ ᱵᱚᱞᱮ ᱤᱭᱟᱹ ᱯᱩᱨᱟᱹ ᱵᱷᱮᱜᱟᱨ ᱩᱛᱟᱹᱨᱚᱜ ᱡᱟᱹᱨᱩᱲ ᱠᱟᱱᱟ᱾ ᱟᱢ ᱡᱩᱫᱤ ᱤᱧᱟᱹᱜ ᱞᱟᱭᱤᱱ ᱛᱮ ᱥᱮ ᱤᱧᱟᱹᱜ ᱰᱟᱦᱟᱨ ᱛᱮ ᱡᱩᱫᱤᱢ ᱦᱤᱡᱩᱜ ᱠᱟᱱ ᱠᱷᱟᱡ, ᱟᱢ ᱫᱚ ᱚᱱᱟ ᱠᱚ ᱟᱢ ᱵᱟᱹᱜᱤ ᱜᱤᱰᱤᱭᱟᱜ ᱡᱟᱹᱨᱩᱲ ᱢᱟ ᱵᱟᱵᱟ᱾ ᱦᱮᱸ ᱵᱚᱞᱮ᱾ ᱦᱮᱸ, ᱚᱱᱟ ᱠᱚᱫᱚ ᱛᱮ ᱥᱟᱱᱟᱢ ᱵᱟᱹᱜᱤ ᱜᱤᱰᱤᱭᱟᱜ ᱡᱟᱹᱨᱩᱲ ᱢᱟ᱾ ᱟᱢ ᱟᱯᱟ ᱵᱟᱨᱮᱭᱟᱜ ᱚᱲᱟᱜ ᱨᱮ ᱪᱮᱫ ᱮᱢ ᱪᱤᱠᱟ ᱞᱮᱫᱟ, ᱪᱮᱫ ᱵᱟᱢ ᱪᱤᱠᱟ ᱞᱮᱫᱟ, ᱦᱩᱭ ᱫᱟᱲᱮᱭᱟᱜᱼᱟ ᱚᱸᱰᱮ ᱚᱸᱰᱮᱢ ᱛᱟᱦᱮᱸ ᱠᱟᱱᱟ, ᱚᱱᱟ ᱚᱸᱰᱮᱱᱟᱜ ᱯᱩᱡᱟᱹ ᱯᱟᱴ ᱠᱚ ᱪᱮᱫ ᱠᱚ ᱩᱱ ᱥᱚᱢᱚᱭ ᱨᱮᱢ ᱯᱩᱡᱟᱹ ᱯᱟᱴᱮᱫ ᱠᱟᱱ ᱛᱟᱦᱮᱸ ᱠᱟᱱᱟ, ᱟᱫᱚ ᱡᱚᱠᱷᱚᱱ ᱤᱧ ᱴᱷᱮᱱᱮᱢ ᱦᱮᱡ ᱮᱱ ᱠᱷᱟᱡ, ᱚᱱᱟ ᱠᱚ ᱥᱟᱱᱟᱢ ᱫᱚ ᱟᱢ ᱵᱟᱹᱜᱤ ᱜᱤᱰᱤ ᱞᱟᱜᱟᱣ ᱟᱢᱟ ᱛᱚ, ᱤᱧ ᱴᱷᱮᱱ ᱫᱚ ᱚᱱᱟ ᱫᱚ ᱛᱚ ᱪᱮᱫᱟᱜ? ᱦᱮᱸ, ᱟᱨ ᱮᱱᱛᱮᱫ ᱤᱧ ᱦᱚᱸ ᱛᱮ ᱱᱤᱭᱟᱹᱧ ᱜᱩᱱᱟᱹᱱᱟ, ᱤᱧ ᱛᱮ ᱱᱚᱜᱼᱚᱭ ᱵᱤᱥᱥᱟᱹᱥ ᱠᱟᱠᱟᱱᱟ ᱛᱮ ᱱᱤᱭᱟᱹ ᱨᱮ ᱢᱤᱱᱟᱹᱧᱟ, ᱟᱨ ᱠᱷᱟᱡ ᱫᱚ ᱵᱷᱟᱞᱮ ᱤᱧ ᱫᱚ ᱤᱧᱟᱹᱜ ᱢᱚᱱ ᱛᱮᱫᱚ, ᱤᱧᱟᱹᱜ ᱟᱛᱢᱟ ᱛᱮᱫᱚ ᱪᱚᱴ ᱨᱮᱱ ᱤᱥᱚᱨ ᱵᱟᱵᱟ ᱦᱚᱸ ᱵᱟᱭ ᱢᱮᱱ ᱠᱟᱫᱟ ᱡᱮ ᱫᱷᱚᱨᱚᱢ ᱵᱚᱫᱞᱤ ᱢᱮ ᱢᱮᱱᱛᱮ, ᱦᱮᱸ ᱥᱮ ᱵᱟᱝ? ᱚᱠᱟᱴᱟᱜ ᱨᱮ ᱤᱧᱤᱧ ᱵᱤᱥᱥᱟᱹᱥ ᱮᱱᱟ, ᱚᱠᱟᱴᱟᱜ ᱨᱮ ᱤᱧ ᱫᱩᱠ ᱥᱩᱠ ᱠᱷᱚᱡ ᱚᱣᱟᱨ ᱠᱤᱫᱤᱧᱟ, ᱛᱚ ᱚᱱᱟ ᱨᱮᱜᱮ ᱤᱧᱟᱹᱜ ᱵᱤᱥᱥᱟᱹᱥ ᱢᱟ ᱢᱮᱱᱟᱜᱼᱟ᱾ ᱥᱮ ᱤᱧ ᱫᱚ ᱫᱷᱚᱨᱚᱢᱤᱧ ᱤᱭᱟᱹᱭᱮᱫᱟ? ᱫᱷᱚᱨᱚᱢ ᱫᱚ ᱤᱧ ᱫᱚ ᱵᱟᱹᱧ ᱪᱮᱧᱡᱽ ᱠᱟᱫᱟ᱾ ᱤᱧ ᱫᱚ ᱤᱧᱟᱹᱜ ᱫᱩᱠ ᱮ ᱧᱮᱞ ᱠᱮᱫ ᱛᱮ, ᱤᱧᱟᱹᱜ ᱡᱚᱛᱚᱣᱟᱜ ᱮ ᱪᱤᱠᱟ ᱠᱮᱫ ᱛᱮ, ᱚᱱᱟᱛᱮ ᱤᱧᱟᱹᱜ ᱫᱚ ᱵᱤᱥᱥᱟᱹᱥ ᱦᱮᱱᱟᱜ ᱛᱤᱧᱟᱹ᱾ ᱦᱮᱸ, ᱟᱨᱤᱧ ᱵᱤᱥᱥᱟᱹᱥ ᱠᱟᱱᱟ ᱛᱚ, ᱪᱮᱫᱟᱜ ᱵᱟᱹᱧ ᱵᱤᱥᱥᱟᱹᱥᱚᱜᱼᱟ? ᱛᱟᱦᱞᱮ ᱤᱧ ᱛᱤᱱᱟᱹᱜ ᱜᱚᱡ ᱜᱚᱡ ᱠᱷᱚᱱ ᱤᱧ ᱵᱟᱧᱪᱟᱣ ᱠᱟᱱᱟ, ᱚᱱᱟ ᱫᱚ ᱚᱠᱚᱭ ᱵᱟᱰᱟᱭᱟ? ᱚᱱᱟ ᱫᱚ ᱤᱧ ᱦᱚᱧ ᱵᱟᱰᱟᱭᱟ᱾ ᱦᱮᱸ, ᱚᱱᱟ ᱠᱚ ᱡᱚᱛᱚᱧ ᱞᱟᱹᱭ ᱜᱮᱭᱟ᱾ ᱵᱟ, ᱟᱵᱚ ᱡᱚᱛᱚ ᱦᱚᱲ ᱚᱱᱟ ᱠᱷᱚᱡ ᱜᱮ ᱵᱚᱱ ᱵᱟᱧᱪᱟᱣ ᱦᱮᱡ ᱠᱟᱱᱟ, ᱵᱟᱝ? ᱤᱧ ᱦᱚᱪᱚ ᱚᱱᱟ ᱤᱭᱟᱹ ᱨᱮᱜᱤᱧ ᱛᱟᱦᱮᱸ ᱠᱟᱱ, ᱯᱚᱨᱤᱥᱛᱷᱤᱛᱤ ᱨᱮᱜᱤᱧ ᱛᱟᱦᱮᱸ ᱠᱟᱱ᱾ ᱟᱨ ᱠᱷᱟᱡ ᱤᱧ ᱛᱤᱱᱟᱹᱜ ᱵᱟᱹᱲᱤᱡ ᱰᱟᱦᱟᱨ ᱛᱤᱧ ᱛᱟᱲᱟᱢ ᱤᱫᱤᱭᱮᱫ ᱠᱟᱱ ᱛᱟᱦᱮᱱᱟ᱾ ᱢᱤᱢᱤᱫ ᱜᱷᱟᱨᱚᱸᱡᱽ ᱫᱚ ᱚᱱᱟ ᱠᱷᱟᱹᱛᱤᱨ ᱛᱮᱜᱮ ᱵᱟᱹᱲᱤᱡᱚᱜ ᱠᱟᱱᱟ, ᱪᱮᱫᱟᱜ ᱡᱮ ᱢᱤᱢᱤᱫ ᱱᱤᱡᱮᱨ ᱨᱮᱱ ᱮᱨᱟᱣᱟᱜ ᱠᱟᱛᱷᱟ ᱞᱮᱠᱟᱛᱮ, ᱵᱟᱝ? ᱦᱮᱸ᱾ ᱵᱟᱹᱲᱤᱡ ᱫᱚ ᱚᱱᱟ ᱠᱷᱚᱡ ᱜᱮ ᱦᱤᱡᱩᱜ ᱠᱟᱱᱟ, ᱪᱮᱫᱟᱜ ᱡᱮ ᱩᱱᱤ ᱢᱟ ᱚᱸᱰᱮ ᱠᱷᱚᱡ᱾ ᱨᱮᱭᱟᱜ ᱜᱮ ᱡᱚᱛᱚᱣᱟᱜ ᱥᱮᱱᱚᱜᱼᱟ, ᱚᱱᱟ ᱞᱮᱠᱟᱭ ᱠᱟᱹᱢᱤ ᱠᱩᱨᱩᱢᱩᱴᱩᱭᱟ᱾ ᱟᱫᱚ ᱱᱚᱰᱮ ᱟᱢᱮᱢ ᱤᱫᱤ ᱠᱷᱟᱡ ᱫᱚ ᱚᱱᱟ ᱠᱚᱫᱚ ᱵᱟᱝ ᱪᱟᱞᱟᱜᱼᱟ, ᱚᱱᱟ ᱠᱚᱫᱚ ᱪᱟᱞᱟᱜ ᱵᱟᱝ ᱡᱟᱹᱨᱩᱲᱟ, ᱪᱮᱫᱟᱜ ᱡᱮ ᱤᱧᱟᱹᱜ ᱤᱭᱟᱹᱛᱮᱢ ᱦᱮᱡ ᱮᱱᱟ, ᱵᱟᱝ? ᱦᱮᱸ᱾ ᱢᱤᱫ ᱫᱷᱟᱣ ᱨᱮ ᱵᱟᱨᱭᱟ, ᱵᱟᱨᱭᱟ ᱞᱟᱹᱣ᱾ ᱚᱱᱟ ᱦᱚᱸ ᱜᱚᱜᱚ ᱛᱟᱠᱚ ᱠᱚ ᱢᱮᱛᱟᱭᱟ, ᱦᱮᱸ, ᱮᱱᱛᱮ ᱟᱞᱮ ᱢᱟ ᱛᱮ ᱜᱚᱜᱚ ᱛᱟᱠᱚ ᱢᱟ ᱛᱮ ᱦᱤᱱᱫᱩ ᱠᱟᱱ ᱜᱮᱭᱟ ᱠᱚ, ᱵᱟᱝ? ᱦᱮᱸ᱾ ᱟᱫᱚ ᱩᱱᱠᱩ ᱜᱮᱠᱚ ᱢᱮᱛᱟᱭᱟ, ᱦᱮᱸ, ᱛᱮ ᱟᱢᱮ ᱟᱹᱜᱩ ᱟᱠᱟᱫ ᱢᱮ ᱛᱮ, ᱟᱢᱮ ᱟᱹᱜᱩ ᱟᱠᱟᱫ ᱢᱮ ᱛᱮᱫᱚ ᱟᱵᱮᱱ ᱫᱚ ᱱᱤᱭᱟᱹᱴᱟᱜ ᱨᱮᱜᱮ ᱪᱟᱞᱟᱜ ᱞᱟᱜᱟᱣ ᱵᱮᱱᱟ᱾ ᱜᱚᱜᱚ ᱛᱟᱠᱚ ᱦᱚᱸᱠᱚ ᱢᱮᱱᱟ, ᱱᱤᱭᱟᱹᱴᱟᱜ ᱨᱮᱜᱮ ᱪᱟᱞᱟᱜ ᱞᱟᱜᱟᱣ ᱵᱮᱱᱟ ᱟᱵᱮᱱ ᱫᱚ᱾ ᱛᱮ ᱱᱩᱭ ᱛᱮ ᱤᱧ ᱦᱤᱥᱟᱹᱵ ᱛᱮᱫᱚ ᱵᱚᱞᱮ, ᱥᱮ ᱜᱚᱜᱚ ᱦᱚᱲ ᱞᱟᱹᱭ ᱦᱤᱥᱟᱹᱵ ᱛᱮ, ᱡᱮ ᱟᱢ ᱱᱤᱭᱟᱹ ᱛᱮ ᱟᱹᱜᱩ ᱟᱠᱟᱫ ᱢᱮᱭᱟ, ᱛᱚ ᱱᱤᱭᱟᱹ ᱛᱮᱜᱮ ᱪᱟᱞᱟᱜ ᱞᱟᱜᱟᱣ ᱢᱟ ᱟᱢ ᱫᱚ, ᱟᱞᱮᱭᱟᱜ ᱱᱤᱭᱟᱹ ᱢᱟᱨᱮᱭᱟᱜ ᱨᱮᱫᱚ ᱵᱟᱢ ᱦᱟᱛᱟᱣ ᱫᱟᱲᱮᱭᱟᱜᱼᱟ᱾ ᱚᱱᱟ ᱠᱟᱛᱷᱟ ᱯᱚᱨᱡᱚᱱᱛᱚᱭ ᱢᱮᱱ ᱠᱟᱫᱮ, ᱞᱮᱠᱤᱱ ᱵᱟᱭ ᱟᱸᱡᱚᱢ ᱞᱮᱫᱟ᱾ ᱟᱫᱚ ᱚᱱᱟ ᱵᱟᱯᱞᱟ ᱢᱟᱲᱟᱝ ᱞᱟᱦᱟ ᱨᱮ ᱟᱨ ᱪᱮᱫ ᱚᱱᱟ ᱴᱨᱮᱱᱤᱝ ᱛᱟᱦᱮᱱᱟ ᱛᱚ, ᱟᱵᱚ ᱢᱟ ᱢᱤᱢᱤᱫᱴᱮᱡ ᱴᱨᱮᱱᱤᱝ ᱢᱮᱱᱟᱜ ᱛᱟᱵᱚᱱᱟ ᱵᱟᱯᱞᱟ ᱞᱟᱦᱟ ᱨᱮ᱾ ᱦᱮᱸ᱾ ᱟᱫᱚ ᱩᱱ ᱥᱚᱢᱚᱭ ᱨᱮᱫᱚ ᱛᱚᱵᱮ ᱠᱷᱟᱱ ᱩᱱᱤ ᱫᱚ ᱪᱮᱫ ᱮ ᱪᱮᱫ ᱞᱮᱫᱟ ᱛᱚᱵᱮ ᱚᱱᱠᱟ ᱠᱷᱟᱡ ᱫᱚ? ᱟᱨ ᱚᱱᱟ ᱫᱚ ᱪᱮᱫ ᱠᱟᱪᱨᱮ ᱡᱚᱣᱟᱣᱮᱱ ᱛᱟᱭᱟ ᱚᱱᱠᱟ ᱠᱷᱟᱡ ᱫᱚ᱾ ᱠᱚᱲᱟ ᱪᱮᱫ ᱵᱟᱭ ᱪᱮᱫ ᱞᱮ᱾ ᱛᱚ ᱚᱱᱟ ᱠᱚ ᱥᱟᱱᱟᱢ ᱠᱟᱛᱷᱟ, ᱚᱱᱟ ᱠᱚ ᱥᱟᱱᱟᱢ ᱫᱚ ᱢᱟᱲᱟᱝ ᱨᱮᱠᱚ ᱪᱮᱫ ᱞᱟᱦᱟᱣ ᱠᱚᱣᱟ, ᱛᱟᱨ ᱯᱮᱪᱷᱮ ᱦᱟᱸᱜ ᱵᱟᱯᱞᱟ ᱫᱚ ᱦᱩᱭᱩᱜ ᱠᱟᱱᱟ᱾ ᱦᱮᱸ, ᱡᱚᱛᱚ ᱥᱤᱠᱟᱹᱨ ᱦᱩᱭ ᱠᱟᱱᱟ᱾ ᱥᱤᱠᱟᱹᱨ ᱦᱩᱭ ᱛᱟᱭᱱᱚᱢ ᱩᱱᱤ ᱞᱟᱦᱟ ᱫᱚ ᱴᱷᱤᱠ᱾ ᱦᱮᱸ, ᱴᱷᱤᱠ ᱜᱮᱞᱤᱧ ᱛᱟᱦᱮᱸ ᱠᱟᱱᱟ, ᱯᱩᱨᱟᱹ ᱮᱠᱫᱚᱢ ᱢᱚᱡᱽ ᱜᱮ, ᱠᱩᱥᱤ ᱨᱟᱹᱥᱠᱟᱹ, ᱮᱠᱫᱚᱢ ᱢᱚᱡᱽ ᱜᱮᱞᱤᱧ ᱛᱟᱦᱮᱱᱟ᱾ ᱢᱤᱫ ᱜᱷᱟᱹᱲᱤ ᱱᱟᱥᱮᱱᱟᱜ ᱵᱟᱠᱚ ᱯᱷᱳᱱ ᱞᱮᱠᱷᱟᱱ ᱥᱟᱱᱛᱤ ᱜᱮ ᱵᱟᱠᱚ ᱧᱟᱢᱟ᱾ ᱚᱱᱠᱟ᱾ ᱟᱨ ᱮᱱᱛᱮ ᱤᱧ ᱦᱚᱸᱧ ᱯᱷᱳᱱᱟ, ᱜᱤᱫᱽᱨᱟᱹᱧ ᱫᱤᱥᱟᱹᱭᱟ, ᱟᱨ ᱮᱱᱛᱮ ᱨᱩᱣᱟᱹᱜ ᱟᱹᱠᱤᱱ ᱦᱟᱹᱥᱩᱜ ᱟᱹᱠᱤᱱ, ᱨᱩᱣᱟᱹᱜ ᱠᱷᱟᱡ ᱞᱟᱹᱭᱟᱹᱧ ᱵᱮᱱ, ᱛᱤᱱᱟᱹᱜ ᱯᱚᱭᱥᱟ ᱫᱚᱨᱠᱟᱨ ᱵᱮᱱᱟ, ᱤᱱᱟᱹᱜ ᱜᱤᱧ ᱠᱩᱞ ᱵᱮᱱᱟ᱾ ᱯᱚᱭᱥᱟ ᱠᱚᱨᱮᱱᱟᱜ ᱫᱚ ᱟᱞᱚᱵᱮᱱ ᱤᱭᱟᱹᱭᱟ, ᱮᱱᱨᱮᱦᱚᱸ ᱟᱵᱮᱱ ᱵᱮᱥ ᱛᱟᱦᱮᱱ ᱞᱟᱜᱟᱜᱼᱟ᱾ ᱤᱧ ᱢᱟ ᱱᱚᱰᱮ ᱡᱟᱦᱟᱸ ᱞᱮᱠᱟ ᱠᱟᱛᱮ ᱤᱧ ᱡᱚᱢ, ᱢᱟ ᱫᱚ ᱫᱟᱜ ᱢᱟᱹᱰᱤ ᱠᱟᱛᱮ ᱤᱧ ᱡᱚᱢ, ᱢᱟ ᱫᱚ ᱚᱱᱮ ᱵᱩᱞᱩᱝ ᱫᱟᱠᱟ ᱮᱨ ᱠᱟᱛᱮ ᱨᱮᱧ ᱡᱚᱢ, ᱮᱱᱨᱮᱦᱚᱸ ᱤᱧ ᱫᱚ ᱵᱚᱞᱮ ᱯᱚᱨᱤᱵᱟᱨ ᱞᱟᱹᱜᱤᱫ ᱛᱮ ᱜᱩᱱᱟᱹᱱᱟ, ᱡᱚᱛᱚ ᱦᱚᱲ ᱡᱮᱢᱚᱱ ᱵᱮᱥ ᱵᱚᱱ ᱛᱟᱦᱮᱱ, ᱡᱚᱛᱚ ᱢᱤᱞᱟᱹᱣ ᱵᱚᱱ ᱛᱟᱦᱮᱱ᱾ ᱞᱮᱠᱤᱱ ᱢᱟᱱᱮ ᱡᱚᱛᱚ ᱦᱚᱲ ᱢᱤᱞᱟᱹᱣ ᱠᱟᱛᱮ ᱨᱮᱦᱚᱸ ᱵᱚᱞᱮ ᱩᱱᱤ ᱫᱚ ᱵᱚᱞᱮ ᱵᱟᱭ ᱢᱤᱞᱟᱹᱜᱼᱟ, ᱚᱱᱠᱟ ᱥᱤᱥᱴᱮᱢ ᱨᱮᱱᱟᱜ ᱠᱟᱛᱷᱟ᱾ ᱟᱢ ᱜᱚᱜᱚ ᱛᱟᱠᱚ ᱫᱚ ᱪᱮᱫ ᱞᱮᱠᱟ? ᱩᱱᱠᱩ ᱫᱚ ᱟᱢᱟᱜ ᱛᱮ ᱢᱤᱥᱤ ᱠᱟᱱᱟ ᱛᱚ, ᱩᱱᱠᱩ ᱢᱟ, ᱟᱢ ᱜᱚ ᱛᱟᱠᱚ ᱢᱟ ᱠᱚ ᱵᱤᱫᱤᱱ ᱫᱷᱚᱨᱚᱢ ᱨᱮᱱ ᱠᱟᱱᱟ ᱛᱚ, ᱮᱱᱨᱮᱦᱚᱸ ᱟᱯᱮ ᱢᱤᱞᱟᱹᱜ ᱜᱮᱭᱟ? ᱦᱮᱸ, ᱟᱞᱮ ᱫᱚᱞᱮ ᱢᱤᱞᱟᱹᱭ ᱜᱮᱭᱟ, ᱟᱞᱮᱭᱟᱜ ᱯᱩᱨᱟᱹ ᱪᱮᱫ ᱞᱮᱠᱟ ᱠᱟᱛᱷᱟ, ᱚᱱᱠᱟ ᱜᱮ ᱠᱟᱛᱷᱟ ᱪᱟᱞᱟᱜ ᱠᱟᱱᱟ᱾ ᱛᱚᱵᱮ ᱠᱷᱟᱱ ᱩᱱᱤ ᱫᱚ ᱪᱮᱫᱟᱜ ᱵᱟᱭ ᱢᱤᱞᱟᱹᱣ ᱫᱟᱲᱮᱭᱟᱜ ᱠᱟᱱᱟ, ᱟᱯᱮ ᱡᱩᱫᱤ ᱯᱮ ᱢᱤᱞᱟᱹᱜ ᱠᱟᱱ ᱠᱷᱟᱱ? ᱦᱮᱸ, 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 ᱠᱟᱛᱷᱟ ᱫᱚ ᱚᱸᱰᱮ ᱜᱮ, ᱩᱱᱤ ᱜᱮ ᱵᱟᱭ ᱢᱤᱞᱟᱹᱣ ᱫᱟᱲᱮᱭᱟᱜ ᱠᱟᱱᱟ᱾ ᱦᱮᱸ, ᱟᱢ ᱜᱚᱜᱚ ᱛᱟᱠᱚ ᱠᱚ ᱵᱤᱫᱤᱱ ᱨᱮᱱ ᱠᱟᱱᱟ ᱟᱨ ᱟᱢ ᱦᱚᱸ ᱵᱤᱫᱤᱱ ᱠᱟᱱᱟ, ᱛᱚ ᱟᱢ ᱢᱟ ᱢᱤᱥᱤ ᱠᱟᱱᱟ᱾ ᱟᱢ ᱜᱚᱜᱚ ᱟᱨ ᱟᱢ ᱡᱩᱫᱤ ᱟᱢᱟᱜ ᱠᱟᱛᱷᱟ ᱟᱨ ᱟᱢ ᱜᱚᱜᱚ ᱛᱟᱠᱚᱣᱟᱜ ᱠᱟᱛᱷᱟ ᱡᱩᱫᱤ ᱡᱩᱨᱤᱜ ᱠᱟᱱ ᱠᱷᱟᱱ ᱟᱨ ᱯᱮ ᱛᱟᱦᱮᱸ ᱫᱟᱲᱮᱭᱟᱜ ᱠᱟᱱ ᱠᱷᱟᱱ ᱱᱤᱛ ᱦᱟᱹᱵᱤᱡ ᱛᱮᱦᱚᱸ, ᱛᱚᱵᱮ ᱠᱷᱟᱱ ᱪᱤᱠᱟᱹᱛᱮ ᱵᱟᱭ ᱛᱟᱦᱮᱸ ᱫᱟᱲᱮᱭᱟᱜ ᱠᱟᱱᱟ? ᱟᱨ ᱢᱟᱱᱮ ᱡᱷᱟᱜᱽᱲᱟ ᱮᱦᱚᱵ ᱠᱷᱟᱡ ᱤᱧ ᱫᱚ ᱡᱷᱟᱜᱽᱲᱟᱭ ᱜᱮ ᱵᱟᱹᱧ ᱵᱟᱲᱟᱭᱟ ᱫᱟᱫᱟ, ᱵᱟᱲᱟᱭᱟᱢ, ᱡᱷᱟᱜᱽᱲᱟᱭ ᱜᱮ ᱵᱟᱹᱧ ᱵᱟᱲᱟᱭᱟ᱾ ᱟᱨ ᱡᱟᱦᱟᱸ ᱢᱟᱱᱮ ᱱᱟᱥᱮᱱᱟᱜ ᱪᱮᱫ ᱢᱟᱱᱮᱢ ᱨᱚᱲ ᱠᱮᱫ, ᱢᱟᱱᱮ ᱡᱷᱟᱜᱽᱲᱟ ᱮᱦᱚᱵᱟ ᱟᱨᱠᱤ᱾ ᱚᱱᱠᱟ᱾ ᱛᱟᱨ ᱢᱟᱱᱮ ᱵᱩᱡᱷᱟᱹᱣ ᱠᱟᱱᱟ, ᱫᱚ ᱚᱠᱟᱴᱟᱜ ᱱᱚᱣᱟ ᱡᱷᱚᱜᱽᱲᱟ ᱥᱨᱤᱥᱴᱤᱜ ᱠᱟᱱ ᱫᱚ, ᱱᱚᱣᱟ ᱫᱚ ᱩᱱᱤ ᱥᱟᱭᱛᱟᱱ ᱦᱚᱛᱮ ᱛᱮᱜᱮ ᱦᱩᱭᱩᱜ ᱠᱟᱱᱟ ᱱᱚᱣᱟ ᱠᱚ ᱥᱟᱱᱟᱢ ᱫᱚ᱾ ᱦᱳᱭ, ᱦᱳᱭ, ᱦᱳᱭ᱾ ᱚᱱᱮ ᱚᱱᱠᱟ᱾ ᱢᱤᱫ ᱜᱷᱟᱹᱲᱤ ᱛᱮᱜᱮ ᱡᱷᱟᱜᱽᱲᱟ ᱫᱚ᱾ ᱟᱨ ᱢᱟᱱᱮ, ᱟᱨ ᱱᱚᱝᱠᱟ ᱦᱟᱺᱰᱤ ᱠᱚᱦᱚᱸ ᱵᱚᱞᱮ ᱧᱩᱭᱮᱫ ᱠᱟᱱ ᱛᱟᱦᱮᱱᱟ, ᱚᱱᱠᱟ ᱵᱷᱤᱛᱨᱤ ᱵᱷᱤᱛᱨᱤ ᱛᱤᱧ ᱥᱩᱴᱤ ᱜᱤᱧ ᱟᱸᱡᱚᱢ ᱠᱟᱫᱟ᱾ ᱦᱟᱺᱰᱤ ᱧᱩ ᱢᱟ ᱢᱤᱫ ᱫᱤᱱ ᱦᱚᱸ ᱵᱟᱹᱧ ᱧᱮᱞ ᱛᱤᱭᱳᱜ ᱠᱟᱫᱮ, ᱤᱧ ᱤᱱᱟᱹᱜ ᱵᱚᱪᱷᱚᱨᱤᱧ ᱛᱟᱦᱮᱱᱟ, ᱪᱩᱠᱩ ᱪᱩᱠᱩ ᱛᱮ ᱵᱚᱞᱮ ᱧᱩᱭ ᱜᱮᱭᱟ ᱦᱟᱺᱰᱤ ᱠᱚ᱾ ᱦᱮᱸ᱾ ᱟᱫᱚ ᱚᱱᱟᱜᱤᱧ ᱜᱩᱱᱟᱹᱱᱚᱜ ᱠᱟᱱᱟ, ᱦᱟᱺᱰᱤ ᱜᱮ ᱚᱠᱚᱭ ᱪᱮᱫ ᱟᱫᱤᱧᱟ᱾ ᱟᱫᱚ ᱱᱮᱛᱟᱨ ᱦᱚᱸᱢ ᱧᱩᱭ ᱜᱮᱭᱟ ᱦᱟᱺᱰᱤ ᱫᱚ? ᱚᱠᱚᱭ? ᱟᱢ ᱥᱮ ᱦᱟᱹᱱᱤ? ᱦᱟᱹᱱᱤ ᱮᱱᱛᱮ, ᱵᱟᱹᱦᱩ ᱮᱱᱛᱮ᱾ ᱟᱢ ᱵᱟᱹᱦᱩ ᱮᱱᱛᱮ, ᱦᱟᱝ? ᱦᱮᱸ, ᱩᱱᱤ ᱪᱩᱠᱩ ᱪᱩᱠᱩ ᱛᱮ ᱧᱩᱭ ᱜᱮᱭᱟ ᱦᱟᱺᱰᱤ᱾ ᱚ᱾ ᱪᱩᱠᱩ ᱪᱩᱠᱩ ᱛᱮ᱾ ᱦᱮᱸ, ᱡᱮᱱᱮ ᱵᱟᱝ ᱢᱚᱬᱮ ᱜᱚᱴᱮᱡ ᱪᱷᱚᱭᱴᱤ ᱜᱟᱱ ᱥᱮ ᱯᱮᱭᱟ ᱜᱟᱱ ᱜᱤᱫᱽᱨᱟᱹ ᱞᱮᱱᱠᱷᱟᱱ ᱤᱱᱟᱹᱨᱮ ᱢᱤᱫᱴᱮᱱ ᱯᱟᱹᱛᱭᱟᱹᱜ ᱠᱟᱱᱟ, ᱦᱮᱸ, ᱧᱩᱭᱫᱟ ᱢᱮᱱᱛᱮ ᱥᱮ ᱪᱮᱫ ᱮᱢ ᱤᱭᱟᱹᱭᱮᱫᱟ᱾ ᱢᱤᱫᱴᱮᱡ ᱜᱤᱫᱽᱨᱟᱹ ᱮᱸᱜᱟᱛ ᱨᱮ ᱦᱟᱺᱰᱤ ᱧᱩ ᱠᱚ ᱪᱮᱫ ᱦᱚᱪᱚ ᱠᱮᱫᱮᱭᱟ, ᱚᱱᱟ ᱫᱚ ᱢᱚᱡᱽ ᱰᱟᱦᱟᱨ ᱛᱮᱫᱚ ᱵᱟᱭ ᱯᱟᱸᱡᱟ ᱞᱮᱫ᱾ ᱦᱮᱸ᱾ ᱱᱚᱣᱟ ᱫᱚ ᱚᱠᱟ ᱥᱮᱫ ᱠᱷᱚᱱ ᱥᱤᱠᱷᱟᱹᱣᱱᱟ ᱦᱤᱡᱩᱜ ᱠᱟᱱᱟ? ᱦᱮᱸ? ᱚᱠᱟ ᱥᱮᱫ ᱠᱷᱚᱱ ᱥᱤᱠᱷᱟᱹᱣᱱᱟ ᱦᱤᱡᱩᱜ ᱠᱟᱱᱟ ᱱᱚᱣᱟ ᱠᱚ? ᱚᱱᱮ ᱢᱚᱡᱽ ᱰᱟᱦᱟᱨ ᱵᱟᱭ ᱯᱟᱸᱡᱟᱭᱮᱫ ᱠᱟᱱ, ᱚᱠᱚᱭ ᱠᱚ ᱪᱮᱫ ᱦᱚᱪᱚ ᱠᱟᱫᱮ ᱦᱟᱸᱜ ᱡᱮ? ᱱᱤᱭᱟᱹ ᱠᱚ ᱥᱤᱠᱷᱟᱹᱣᱱᱟ ᱫᱚ ᱦᱤᱡᱩᱜ ᱠᱟᱱᱟ ᱟᱡᱨᱮᱱ ᱥᱚᱸᱜᱮ ᱜᱮ᱾ ᱟᱡᱨᱮᱱ ᱥᱚᱸᱜᱮ? ᱟᱡᱨᱮᱱ ᱥᱚᱸᱜᱮ᱾ ᱟᱨ ᱢᱤᱫᱴᱮᱡ ᱫᱟᱫᱟ, ᱦᱮᱸ, ᱟᱞᱮ ᱢᱟ ᱛᱮ ᱢᱤᱫ ᱫᱤᱱ ᱦᱚᱸ ᱦᱟᱡᱽᱨᱟ ᱠᱟᱹᱢᱤ ᱪᱮᱫ ᱦᱚᱸ ᱵᱟᱞᱮ ᱪᱟᱞᱟᱜᱼᱟ᱾ ᱮᱠᱫᱚᱢ ᱟᱞᱮ ᱴᱷᱮᱱ ᱠᱷᱚᱱ ᱡᱚᱠᱷᱚᱱᱮ ᱪᱟᱞᱟᱣ ᱠᱟᱱᱟ, ᱥᱮᱫᱟᱭ ᱠᱷᱚᱡ ᱜᱮ ᱵᱚᱞᱮ ᱠᱟᱹᱢᱤ ᱠᱟᱱ ᱛᱟᱦᱮᱱᱟ ᱦᱟᱡᱽᱨᱟ ᱠᱟᱹᱢᱤ ᱫᱚ᱾ ᱚᱱᱟᱧ ᱢᱮᱛᱟᱭᱟ, ᱪᱮᱫ ᱦᱟᱡᱽᱨᱟ ᱠᱟᱹᱢᱤ ᱠᱚᱫᱚᱢ ᱪᱟᱞᱟᱜ ᱠᱟᱱᱟ? ᱪᱮᱫ ᱤᱱᱟᱹᱜ ᱜᱟᱱ ᱜᱮ ᱴᱟᱠᱟ ᱯᱚᱭᱥᱟ ᱵᱟᱹᱱᱩᱜᱼᱟ ᱥᱮ? ᱚᱲᱟᱜ ᱨᱮ ᱤᱱᱟᱹᱜ ᱯᱷᱚᱞ ᱰᱚᱞ ᱢᱮᱱᱟᱜᱼᱟ, ᱵᱚᱦᱩᱛ ᱠᱤᱪᱷᱩ ᱢᱮᱱᱟᱜᱼᱟ, ᱚᱱᱟ ᱠᱚ ᱟᱹᱠᱷᱨᱤᱧ ᱠᱟᱛᱮ ᱜᱮ ᱚᱲᱟᱜ ᱨᱮᱜᱮ ᱵᱮᱯᱟᱨ ᱠᱚ ᱦᱤᱡᱩᱜ ᱠᱟᱱᱟ, ᱯᱚᱭᱥᱟ ᱢᱟ ᱧᱩᱨᱦᱩᱜ ᱠᱟᱱ, ᱫᱤᱱ ᱨᱮ 5-6 ᱦᱟᱡᱟᱨ ᱢᱟ ᱧᱩᱨᱦᱩᱜ ᱠᱟᱱ᱾ ᱦᱮᱸ, ᱦᱮᱸ, ᱦᱟᱡᱽᱨᱟ ᱟᱞᱚᱢ ᱪᱟᱞᱟᱜᱼᱟ᱾ ᱚᱱᱟ ᱦᱚᱸᱧ ᱢᱮᱛᱟᱭ ᱠᱷᱟᱡ, ᱦᱟᱡᱽᱨᱟ ᱵᱟᱹᱧ ᱪᱟᱞᱟᱜ ᱠᱷᱟᱡ ᱤᱧ ᱫᱚ ᱪᱮᱫ ᱤᱧ ᱡᱚᱢᱟ? ᱟᱨᱮ, ᱪᱮᱫ ᱮᱢ ᱡᱚᱢᱟ? ᱚᱱᱟ ᱞᱟᱹᱜᱤᱫ ᱛᱮᱢᱟ ᱤᱧ ᱫᱚ ᱫᱤᱱᱟᱹᱢ ᱦᱤᱞᱳᱜ ᱱᱚᱜᱼᱚᱭ ᱜᱟᱹᱰᱤᱧ ᱪᱟᱞᱟᱣ ᱮᱫᱟ, ᱜᱟᱹᱰᱤ ᱨᱮ ᱯᱚᱭᱥᱟ ᱢᱟ ᱦᱩᱭᱩᱜ ᱠᱟᱱᱟ, ᱫᱤᱱᱟᱹᱢ ᱵᱩᱞᱩᱝ ᱥᱩᱱᱩᱢ ᱪᱮᱫ ᱦᱩᱭᱩᱜ ᱤᱧ ᱟᱹᱜᱩᱭᱟᱹᱧ᱾ ᱦᱮᱸ, ᱦᱮᱸ᱾ ᱦᱮᱸ, ᱛᱚ ᱢᱟᱱᱮ ᱦᱟᱡᱽᱨᱟ ᱵᱟᱹᱧ ᱥᱮᱱ ᱦᱚᱪᱚᱣᱟᱭ ᱠᱷᱟᱡ ᱚᱱᱟ ᱦᱚᱸ ᱵᱚᱞᱮ ᱮᱫᱽᱨᱮ᱾ ᱚᱱᱮ ᱚᱱᱠᱟ᱾ ᱦᱮᱸ᱾ ᱱᱚᱜᱼᱚᱭ ᱜᱩᱱᱟᱹᱱᱚᱜ ᱠᱟᱱᱟ ᱵᱚᱞᱮ ᱪᱮᱫ ᱞᱮᱠᱟ ᱞᱮᱠᱷᱟᱱ ᱵᱟᱝ ᱡᱩᱛᱩᱜ, ᱥᱟᱫᱟ ᱦᱟᱡᱽᱨᱟ ᱠᱟᱹᱢᱤ ᱦᱚᱧ ᱥᱮᱱ ᱦᱚᱪᱚᱭᱟ, ᱚᱱᱟ ᱛᱮᱦᱚᱸᱭ ᱨᱟᱸᱜᱟᱜᱼᱟ᱾ ᱟᱫᱚ ᱚᱱᱠᱟᱧ ᱢᱟᱱᱮ ᱢᱚᱱ ᱢᱚᱱᱛᱮ ᱵᱚᱦᱩᱛ ᱠᱤᱪᱷᱩᱧ ᱜᱩᱱᱟᱹᱱᱚᱜᱼᱟ ᱢᱟᱱᱮ᱾ ᱦᱮᱸ, ᱥᱚᱢᱚᱭ ᱨᱮᱫᱚᱧ ᱪᱮᱫ ᱤᱧ ᱢᱮᱱᱟ, ᱮᱠᱫᱚᱢ ᱢᱚᱱ ᱤᱭᱟᱹ ᱠᱟᱛᱮ ᱨᱮᱦᱚᱸ ᱤᱧᱟᱹᱜ ᱢᱚᱱ ᱢᱟᱱᱮ ᱰᱷᱤᱞᱟᱹ, ᱵᱚᱞᱮ ᱤᱧᱟᱹᱜ ᱢᱚᱱ ᱪᱤᱠᱟᱹᱛᱮ ᱵᱟᱝ ᱰᱷᱤᱞᱟᱹ ᱵᱟᱹᱧ ᱫᱚᱦᱚᱭᱟ᱾ ᱦᱮᱸ᱾ ᱚᱲᱟᱜ ᱨᱮ ᱡᱩᱫᱤ ᱡᱚᱛᱚ ᱛᱮᱭᱟᱜ ᱢᱮᱱᱟᱜ ᱠᱷᱟᱱ, ᱟᱨ ᱵᱟᱨᱦᱮ ᱨᱮ ᱥᱮᱱ ᱠᱟᱛᱮ ᱪᱮᱫ ᱞᱟᱵᱷ? ᱦᱮᱸ᱾ ᱦᱮᱸ, ᱚᱲᱟᱜ ᱠᱷᱚᱡ ᱡᱚᱛᱚᱢ ᱪᱤᱠᱟ ᱫᱟᱲᱮᱭᱟᱜ ᱠᱟᱱᱟ, ᱚᱲᱟᱜ ᱨᱮ ᱪᱮᱫ ᱚᱠᱟᱴᱟᱜ ᱵᱟᱹᱱᱩᱜᱼᱟ ᱵᱚᱞᱮ? ᱡᱚᱛᱚᱣᱟᱜ ᱜᱮ ᱢᱮᱱᱟᱜᱼᱟ, ᱚᱱᱟ ᱠᱚ ᱟᱹᱠᱷᱨᱤᱧ ᱠᱟᱛᱮ ᱜᱮ ᱯᱚᱭᱥᱟ ᱴᱟᱠᱟ ᱦᱤᱡᱩᱜ ᱠᱟᱱᱟ᱾ ᱦᱮᱸ, ᱡᱚᱛᱚᱣᱟᱜ ᱦᱤᱡᱩᱜ ᱠᱟᱱᱟ᱾ ᱟᱨ ᱵᱟᱨᱦᱮ ᱛᱮ ᱪᱟᱞᱟᱣ ᱠᱟᱛᱮ ᱪᱮᱫ ᱞᱟᱵᱷ? ᱪᱮ ᱦᱟᱡᱽᱨᱟᱹ ᱢᱩᱡᱽᱨᱟᱹ ᱠᱟᱛᱮ ᱪᱮᱫ ᱞᱟᱵᱷ? ᱢᱟᱱᱮ, ᱦᱟᱡᱽᱨᱟᱹ ᱠᱟᱹᱢᱤ ᱦᱚᱸ ᱪᱟᱞᱟᱜ ᱠᱟᱱ ᱛᱟᱦᱮᱱᱟ, ᱢᱚᱛᱞᱚᱵ ᱮᱴᱟᱜ ᱫᱷᱟᱱᱫᱟ ᱦᱚᱸ ᱛᱟᱦᱮᱸ ᱠᱟᱱ ᱛᱟᱭᱟ, ᱥᱮ ᱪᱮᱫ ᱞᱮᱠᱟ ᱵᱟᱝ, ᱚᱱᱠᱟ ᱦᱚᱸᱠᱚ ᱞᱟᱹᱭ ᱧᱚᱜ ᱟᱹᱧ ᱠᱟᱱᱟ᱾ ᱚᱱᱟᱛᱮᱧ ᱢᱟᱱᱟ ᱤᱫᱤ ᱠᱟᱱ ᱛᱟᱦᱮᱱᱟ, ᱛᱮ ᱚᱱᱟ ᱛᱮᱦᱚᱸ ᱮᱜᱮᱨ ᱤᱫᱤᱧ ᱠᱟᱱ ᱛᱟᱦᱮᱱᱟ᱾ ᱪᱮᱫ ᱪᱤᱠᱟᱹᱜ ᱠᱟᱱ ᱛᱟᱢᱟ ᱢᱮᱱᱛᱮ᱾ ᱜᱚᱜᱚ ᱛᱟᱠᱚ ᱦᱚᱸᱠᱚ ᱢᱟᱱᱟᱭᱟ, "ᱟᱞᱚᱵᱮᱱ ᱪᱟᱞᱟᱜᱼᱟ ᱵᱟᱹᱦᱩ, ᱚᱲᱟᱜ ᱠᱚᱨᱮ ᱤᱭᱟᱹ ᱵᱟᱲᱜᱮ ᱥᱟᱲᱜᱮ ᱥᱟᱯᱷᱟᱭ ᱵᱮᱱ᱾ ᱵᱮᱯᱟᱨᱤ ᱠᱚᱢᱟ ᱤᱱᱟᱹ ᱠᱚᱢᱟ ᱠᱚ ᱦᱤᱡᱩᱜ ᱠᱟᱱᱟ, ᱟᱵᱟᱨ ᱪᱮᱫ ᱪᱤᱠᱟᱹᱣ ᱠᱟᱱᱟ, 200-300 ᱜᱟᱱ ᱤᱫᱤ ᱵᱮᱱ ᱵᱟᱡᱟᱨ ᱛᱮ, ᱵᱟᱡᱟᱨ ᱛᱮ ᱵᱚᱞᱮ ᱥᱮᱱᱴᱟᱨ ᱛᱮ ᱪᱟᱞᱟᱜ, ᱪᱮᱫ ᱡᱚᱢ ᱥᱟᱱᱟ ᱵᱮᱱᱟ ᱚᱱᱟ ᱟᱹᱜᱩᱭ ᱵᱮᱱ᱾" ᱤᱱᱟᱹᱜ ᱢᱚᱡᱽ ᱥᱟᱞᱦᱟ ᱠᱟᱛᱷᱟ᱾ ᱟᱨ ᱟᱞᱮ ᱨᱮᱱ ᱜᱚᱜᱚ ᱫᱚ ᱛᱮ ᱮᱠᱫᱚᱢ ᱮᱜᱮᱨ ᱫᱚ ᱵᱚᱞᱮ ᱨᱩᱦᱮᱫ ᱫᱚ ᱵᱟᱭ ᱵᱟᱰᱟᱭᱟ᱾ ᱡᱚᱛᱚ ᱦᱚᱲ ᱥᱟᱞᱟᱜ ᱤᱭᱟᱹ ᱢᱟᱱᱮ ᱚᱱ ᱥᱚᱱᱢᱟᱱ ᱛᱮ ᱥᱟᱶᱛᱮ ᱢᱟᱱᱮ ᱜᱟᱞᱢᱟᱨᱟᱣ ᱟᱨᱠᱤ᱾ ᱚᱱᱠᱟ᱾ ᱟᱨ ᱪᱮᱫ ᱞᱮᱠᱟᱛᱮ ᱵᱟᱹᱲᱤᱡᱚᱜᱼᱟ, ᱚᱱᱟ ᱫᱚ ᱥᱚᱭᱛᱟᱱ ᱫᱚ ᱟᱹᱰᱤ ᱟᱸᱴᱮ ᱵᱟᱰᱟᱭᱟ, ᱪᱮᱫᱟᱜ ᱡᱮ ᱪᱟᱞᱟᱠᱤ ᱥᱚᱭᱛᱟᱱ ᱠᱟᱱᱟᱭ ᱛᱚ᱾ ᱦᱮᱸ, ᱦᱮᱸ, ᱦᱮᱸ᱾ ᱢᱚᱡᱽ ᱜᱷᱟᱨᱚᱸᱡᱽ ᱮ ᱵᱟᱹᱲᱤᱡᱟ, ᱚᱱᱟ ᱫᱚ ᱟᱹᱰᱤ ᱢᱟᱨᱟᱝ ᱩᱱᱤ ᱢᱤᱢᱤᱫᱴᱮᱡ ᱯᱞᱟᱱ ᱮ ᱥᱟᱡᱟᱣᱟ, ᱟᱨ ᱵᱟᱹᱲᱤᱡ ᱛᱮᱦᱚᱸᱭ ᱵᱟᱹᱲᱤᱡ ᱜᱮᱭᱟ᱾ ᱵᱟᱹᱲᱤᱡ ᱛᱮᱦᱚᱸᱭ ᱵᱟᱹᱲᱤᱡ ᱜᱮᱭᱟ᱾ ᱢᱚᱡᱽ ᱜᱷᱟᱨᱚᱸᱡᱽ ᱠᱟᱱ ᱨᱮᱦᱚᱸ ᱵᱟᱹᱲᱤᱡ ᱮ ᱠᱩᱨᱩᱢᱩᱴᱩᱭ ᱜᱮᱭᱟᱭ᱾ ᱟᱫᱚ ᱟᱢ ᱵᱚᱞᱮ ᱡᱟᱹᱥᱛᱤ ᱠᱟᱭᱛᱮ ᱟᱵᱚ ᱫᱚ ᱦᱩᱸᱥᱤᱭᱟᱹᱨ, ᱦᱩᱸᱥᱤᱭᱟᱹᱨ ᱫᱚ ᱪᱮᱫ ᱞᱮᱠᱟ ᱛᱟᱦᱮᱱᱟ? ᱠᱚᱭ ᱡᱚᱝ ᱵᱤᱱᱛᱤ ᱨᱮ ᱡᱟᱢᱟᱲ, ᱫᱷᱚᱨᱚᱢ ᱨᱮ ᱠᱮᱴᱮᱡ᱾ ᱤᱱᱟᱹᱜᱮ᱾ ᱤᱱᱟᱹ ᱠᱷᱚᱱ ᱮᱴᱟᱜ ᱫᱚ ᱟᱵᱚ ᱪᱮᱫ ᱦᱚᱸ ᱵᱟᱵᱚᱱ ᱪᱤᱠᱟ ᱫᱟᱲᱮᱭᱟᱜᱼᱟ᱾ ᱵᱟᱵᱚᱱ ᱪᱤᱠᱟ ᱫᱟᱲᱮᱭᱟᱜᱼᱟ᱾ ᱢᱤᱫ ᱫᱤᱱ ᱵᱟᱨ ᱫᱤᱱ ᱜᱟᱱ ᱠᱚᱭ ᱡᱚᱝ ᱮᱢ ᱰᱷᱤᱞᱤ ᱥᱤᱞᱤ ᱞᱮᱱ ᱠᱷᱟᱡ ᱜᱮ ᱵᱟᱹᱭ ᱵᱟᱹᱭ ᱛᱮ, ᱵᱟᱹᱭ ᱵᱟᱹᱭ ᱛᱮ, ᱵᱟᱹᱭ ᱵᱟᱹᱭ ᱛᱮ ᱥᱚᱭᱛᱟᱱ ᱫᱚ ᱦᱤᱡᱩᱜ ᱞᱟᱹᱜᱤᱫ ᱛᱮ ᱠᱩᱥᱤᱥᱟ᱾ ᱟᱨᱮ ᱦᱮᱡ ᱛᱚᱵᱮ ᱠᱷᱟᱱ ᱚᱱᱟ ᱯᱟᱹᱦᱤᱞᱟᱜ ᱦᱟᱞᱚᱛ ᱠᱷᱚᱱ ᱟᱨᱦᱚᱸ ᱫᱚᱲᱦᱟ ᱥᱮ ᱫᱚᱥᱟᱨ ᱦᱟᱞᱚᱛ ᱫᱚ ᱟᱨᱦᱚᱸ ᱠᱷᱟᱛᱨᱟ ᱧᱚᱜ ᱜᱮᱭᱟ᱾ ᱦᱮᱸ᱾ ᱪᱮᱫ ᱱᱤᱛᱚᱜ ᱧᱮᱞᱚᱜᱚᱜ ᱠᱟᱱᱟ, ᱟᱵᱮᱱᱟᱜ ᱜᱷᱟᱨᱚᱸᱡᱽ ᱵᱟᱹᱲᱤᱡ ᱟᱠᱟᱱᱟ, ᱴᱷᱤᱠ ᱚᱱᱮ ᱚᱱᱠᱟ ᱜᱮ ᱟᱨ ᱠᱚᱣᱟᱜ ᱦᱚᱸ ᱵᱟᱹᱲᱤᱡᱚᱜ, ᱦᱮᱸ᱾ ᱟᱨ ᱠᱚᱣᱟᱜ ᱵᱟᱹᱲᱤᱡᱚᱜ ᱠᱟᱱᱟ, ᱪᱮᱫ ᱞᱮᱠᱟᱛᱮ ᱵᱟᱹᱲᱤᱡᱚᱜ ᱠᱟᱱᱟ? ᱚᱱᱟ ᱠᱷᱟᱹᱛᱤᱨ ᱛᱮᱜᱮ ᱵᱟᱹᱲᱤᱡᱚᱜ ᱠᱟᱱᱟ᱾ ᱚᱱᱟ ᱠᱷᱟᱹᱛᱤᱨ ᱛᱮᱜᱮ ᱵᱟᱹᱲᱤᱡᱚᱜ ᱠᱟᱱᱟ᱾